ᱚᱞ ᱪᱮᱢᱮᱫ ᱯᱩᱛᱷᱤ ᱨᱮᱱᱟᱜ ᱛᱤᱱᱟᱹᱝ ᱜᱟᱱ ᱠᱩᱠᱞᱤ ᱞᱟᱹᱱᱟᱹᱭ ᱛᱮᱦᱮᱧ ᱟᱨᱚ ᱵᱚᱱ ᱧᱮᱞᱟ᱾ ᱯᱩᱭᱞᱩ ᱠᱩᱠᱞᱤ ᱫᱚ ᱦᱩᱭᱩᱜ ᱠᱟᱱᱟ, ᱠᱟᱹᱨᱩ ᱥᱤᱭᱳᱜ ᱠᱟᱛᱷᱟ ᱚᱞ ᱯᱮ᱾ ᱱᱚᱣᱟ ᱠᱩᱠᱞᱤ ᱨᱮᱱᱟᱜ ᱞᱟᱹᱱᱟᱹᱭ ᱫᱚ, ᱠᱟᱹᱨᱩ ᱥᱤᱭᱳᱜ ᱮ ᱥᱮᱱᱚᱜ ᱠᱟᱱᱟ, ᱛᱟᱨᱮᱱ ᱨᱮ ᱱᱟᱦᱮᱞ ᱮ ᱜᱚᱜ ᱟᱠᱟᱫᱼᱟ, ᱫᱟᱨᱟ ᱫᱚᱭ ᱞᱟᱜᱟ ᱟᱠᱟᱫ ᱠᱤᱱᱟ, ᱛᱟᱨᱮᱱ ᱨᱮ ᱟᱨᱟᱬ ᱟᱠᱟᱣᱟᱫ ᱠᱤᱱᱟ, ᱟᱨᱟᱬ ᱨᱮ ᱡᱚᱛᱮ ᱢᱮᱱᱟᱜᱼᱟ, ᱚᱱᱟᱛᱮ ᱦᱚᱴᱚᱜ ᱨᱮᱭ ᱛᱚᱞ ᱟᱠᱟᱫ ᱠᱤᱱᱟ᱾ ᱵᱟᱹᱫᱽ ᱮ ᱥᱮᱴᱮᱨ ᱞᱮᱱᱠᱷᱟᱱ ᱠᱟᱹᱨᱩ ᱫᱚ ᱟᱫᱚ ᱱᱟᱦᱮᱞ ᱮ ᱡᱚᱲᱟᱣᱟ᱾ ᱟᱨᱟᱬ ᱨᱮ ᱱᱟᱜᱽᱞᱮ ᱢᱮᱱᱟᱜᱼᱟ, ᱚᱱᱟᱛᱮ ᱱᱟᱦᱟᱜ ᱤᱥᱤᱭ ᱯᱟᱹᱥᱤᱭᱟ᱾ ᱟᱫᱚ ᱠᱟᱬᱵᱟᱭ ᱥᱟᱵ ᱜᱚᱫᱟ ᱟᱨᱮ ᱢᱮᱱ ᱜᱚᱫᱟ, "ᱦᱤᱨ ᱦᱤᱨ!" ᱫᱟᱨᱟ ᱫᱚᱠᱤᱱ ᱛᱟᱲᱟᱢ ᱜᱚᱫᱟ, ᱱᱟᱦᱮᱞ ᱟᱫᱚ ᱥᱤ ᱤᱫᱤᱜᱼᱟ᱾ ᱱᱤᱭᱟᱹ ᱛᱟᱭᱚᱢ ᱫᱚᱥᱟᱨ ᱠᱩᱠᱞᱤ ᱵᱚ ᱧᱮᱞᱟ, ᱚᱱᱟ ᱦᱩᱭᱩᱜ ᱠᱟᱱᱟ, ᱟᱵᱚ ᱟᱹᱛᱩ ᱠᱟᱛᱷᱟ ᱚᱞ ᱯᱮ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ, ᱟᱵᱚ ᱟᱹᱛᱩ ᱟᱹᱲᱤᱡ ᱡᱩᱛᱟ ᱫᱤᱲᱦᱟᱹ ᱪᱮᱛᱟᱱ ᱨᱮ ᱢᱮᱱᱟᱜᱼᱟ᱾ ᱠᱩᱞᱦᱤ ᱦᱚᱸ ᱥᱚᱡᱷᱮ ᱜᱮᱭᱟ᱾ ᱠᱩᱞᱦᱤ ᱦᱟᱱᱟ ᱥᱟᱦᱟ ᱱᱚᱣᱟ ᱥᱟᱦᱟ ᱫᱷᱟᱹᱲ ᱛᱮ ᱚᱲᱟᱜ ᱠᱚ ᱢᱮᱱᱟᱜᱼᱟ ᱡᱩᱛ ᱜᱮ᱾ ᱠᱩᱞᱦᱤ ᱢᱩᱪᱟᱹᱫ ᱨᱮ ᱤᱥᱠᱩᱞ ᱢᱮᱱᱟᱜᱼᱟ᱾ ᱤᱥᱠᱩᱞ ᱯᱟᱨᱚᱢ ᱨᱮ ᱴᱟᱺᱰᱤ ᱢᱮᱱᱟᱜᱼᱟ᱾ ᱴᱟᱺᱰᱤ ᱯᱟᱨᱚᱢ ᱨᱮ ᱵᱟᱹᱫᱽ ᱢᱮᱱᱟᱜᱼᱟ᱾ ᱵᱟᱹᱫᱽ ᱯᱟᱨᱚᱢ ᱨᱮ ᱜᱟᱰᱟ ᱢᱮᱱᱟᱜᱼᱟ᱾ ᱜᱟᱰᱟ ᱟᱲᱮ ᱨᱮᱫᱚ ᱵᱤᱨ ᱢᱮᱱᱟᱜᱼᱟ᱾ ᱟᱹᱛᱩ ᱨᱮᱫᱚ ᱵᱚ ᱛᱟᱦᱮᱱᱟ, ᱠᱩᱞᱦᱤ ᱨᱮᱫᱚ ᱵᱚ ᱛᱟᱲᱟᱢᱮᱜᱼᱟ ᱟᱨ ᱵᱚ ᱮᱱᱮᱡ ᱩᱱᱩᱡ ᱠᱟᱱᱟ᱾ ᱤᱥᱠᱩᱞ ᱨᱮᱫᱚ ᱵᱚ ᱚᱞᱚᱜ ᱠᱟᱱᱟ, ᱴᱟᱺᱰᱤ ᱨᱮᱫᱚ ᱵᱚ ᱜᱩᱯᱤ ᱠᱟᱱᱟ, ᱵᱟᱹᱫᱽ ᱨᱮᱫᱚ ᱵᱚ ᱠᱟᱹᱢᱤ ᱠᱟᱱᱟ, ᱜᱟᱰᱟ ᱨᱮᱫᱚ ᱵᱚ ᱩᱢ ᱠᱟᱱᱟ ᱟᱨ ᱫᱟᱜ ᱠᱚᱦᱚᱸ ᱵᱚ ᱞᱩᱭᱮᱫ ᱠᱟᱱᱟ᱾ ᱦᱟᱹᱠᱩ ᱠᱚᱵᱚ ᱥᱟᱵᱮᱫ ᱠᱚᱣᱟ ᱟᱨ ᱵᱤᱨ ᱨᱮᱫᱚ ᱥᱟᱠᱟᱢ ᱠᱚᱵᱚ ᱦᱮᱡᱟ ᱟᱨ ᱪᱮᱬᱮ ᱠᱚᱵᱚ ᱥᱟᱸᱜᱷᱟᱨ ᱠᱚᱣᱟ᱾ ᱟᱵᱚ ᱟᱹᱛᱩ ᱟᱹᱰᱤ ᱨᱟᱹᱥᱠᱟᱹ ᱟᱱᱟᱝ᱾ ᱱᱤᱭᱟᱹ ᱛᱟᱭᱚᱢ ᱢᱩᱪᱟᱹᱫ ᱠᱩᱠᱞᱤ ᱫᱚ ᱦᱩᱭᱩᱜ ᱠᱟᱱᱟ, ᱦᱟᱱᱮ ᱧᱮᱞᱚᱜ ᱠᱟᱱ ᱪᱮᱫ ᱧᱮᱞᱚᱜ ᱠᱟᱱ ᱚᱞ ᱵᱩᱴᱟᱹᱭ ᱯᱮ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ, ᱦᱟᱱᱮ ᱧᱮᱞᱚᱜ ᱠᱟᱱᱟ, ᱵᱩᱨᱩ ᱧᱮᱞᱚᱜ ᱠᱟᱱᱟ, ᱚᱛ ᱠᱷᱚᱱ ᱫᱚ ᱩᱥᱩᱞ ᱟᱠᱟᱱᱟ, ᱦᱮᱸᱫᱮ ᱜᱮ ᱧᱮᱞᱚᱜ ᱠᱟᱱᱟ᱾ ᱫᱟᱨᱮ ᱠᱚ ᱢᱮᱱᱟᱜᱼᱟ, ᱠᱩᱞ ᱵᱟᱱᱟ ᱠᱚᱦᱚᱸ ᱢᱮᱱᱟᱜ ᱠᱚᱣᱟ ᱟᱨ ᱦᱟᱹᱛᱤ ᱠᱚ ᱢᱮᱱᱟᱜ ᱠᱚᱣᱟ᱾ ᱦᱟᱱᱮ ᱧᱮᱞᱚᱜ ᱠᱟᱱᱟ, ᱥᱮᱨᱢᱟ ᱧᱮᱞᱚᱜ ᱠᱟᱱᱟ, ᱛᱤᱱᱟᱹᱝ ᱪᱚᱝ ᱥᱟᱺᱜᱤᱧ ᱟᱠᱟᱱᱟ, ᱞᱤᱞ ᱜᱮ ᱧᱮᱞᱚᱜ ᱠᱟᱱᱟ᱾ ᱥᱤᱧ ᱵᱚᱸᱜᱟ ᱢᱮᱱᱟᱭᱟ, ᱪᱟᱸᱫᱚ ᱦᱚᱸ ᱢᱮᱱᱟᱭᱟ, ᱤᱯᱤᱞ ᱮᱸᱜᱮᱞ ᱢᱮᱱᱟᱜ ᱠᱚᱣᱟ ᱟᱨ ᱦᱚᱭ ᱨᱤᱢᱤᱞ ᱠᱚᱦᱚᱸ ᱢᱮᱱᱟᱜᱼᱟ᱾